गरीब राज्य है, देश का सबसे पिछड़ा राज्य है, तो ᱦᱮᱢᱚᱱᱛ ᱥᱚᱨᱠᱟᱨ ᱫᱚᱭ ᱢᱚᱱᱮᱭᱟ ᱡᱮ ᱵᱟᱝᱟ, ᱡᱷᱟᱲᱠᱷᱚᱸᱰ ᱨᱤᱱ ᱦᱚᱲ ᱫᱚᱠᱚ ᱚᱸᱰᱚ ᱜᱮᱭᱟ᱾ ᱟᱨ ᱤᱧ ᱦᱚᱸ ᱱᱚᱣᱟ ᱫᱚᱧ ᱢᱚᱱᱮᱭᱟ, ᱮᱠᱪᱩᱭᱮᱞᱤ ᱨᱮᱠᱚ ᱚᱸᱰᱚ ᱜᱮᱭᱟ ᱠᱚ᱾ ᱪᱮᱫᱟᱜ? ᱦᱚᱥᱯᱤᱴᱟᱞ ᱥᱮ ᱥᱚᱲᱚᱠ ᱥᱮ ᱟᱹᱰᱤ ᱠᱤᱪᱷᱩ ᱨᱮᱱᱟᱜ ᱵᱮᱵᱚᱥᱛᱷᱟ ᱡᱷᱟᱲᱠᱷᱚᱸᱰ ᱨᱮᱱᱟᱜ ᱱᱚᱝᱠᱟ ᱯᱮ ᱧᱮᱞ ᱟᱠᱟᱫᱼᱟ ᱡᱮ ᱵᱟᱝᱟ, ᱪᱮᱫ ᱛᱮᱫ ᱦᱚᱸ ᱵᱟᱭ ᱥᱩᱫᱷᱟᱹᱨ ᱠᱟᱱᱟ᱾ ᱡᱟᱦᱟᱸ ᱞᱮᱠᱟ ᱱᱚᱣᱟ ᱵᱷᱤᱰᱤᱭᱳ ᱠᱞᱤᱯ ᱯᱮ ᱧᱮᱞᱮᱜᱼᱟ ᱡᱮ ᱵᱟᱝᱟ, ᱱᱚᱣᱟ ᱨᱮ ᱥᱤᱞᱟᱭᱤᱱ ᱥᱟᱵ ᱠᱟᱛᱮ ᱠᱚ ᱛᱤᱸᱜᱩ ᱟᱠᱟᱱᱟ, ᱪᱟᱭᱵᱟᱥᱟ ᱥᱚᱫᱚᱨ ᱦᱟᱥᱯᱟᱛᱟᱞ ᱨᱮᱱᱟᱜ ᱠᱟᱱᱟ᱾ ᱥᱤᱞᱟᱭᱤᱱ ᱥᱟᱵ ᱠᱟᱛᱮ ᱛᱤᱸᱜᱩ ᱟᱠᱟᱱᱟᱭ ᱡᱮ ᱵᱟᱝᱟ, ᱥᱚᱫᱚᱨ ᱦᱟᱥᱯᱟᱛᱟᱞ ᱨᱮᱱᱟᱜ ᱠᱟᱱᱟ᱾ ᱥᱟᱥᱛᱷ ᱨᱮᱱᱟᱜ ᱵᱮᱵᱚᱥᱛᱷᱟ ᱯᱮ ᱧᱮᱞᱮᱫ ᱜᱮᱭᱟ, ᱟᱹᱰᱤ ᱜᱟᱱ ᱱᱚᱝᱠᱟᱱ ᱡᱟᱭᱜᱟ ᱯᱮ ᱧᱮᱞ ᱟᱠᱟᱫ ᱜᱮᱭᱟ ᱡᱮ ᱵᱟᱝᱟ, ᱠᱳᱱᱳ ᱡᱤᱱᱤᱥ ᱛᱮ ᱵᱟᱭ ᱯᱩᱨᱟᱹᱣ ᱟᱠᱟᱫᱼᱟ ᱡᱷᱟᱲᱠᱷᱚᱸᱰ ᱥᱚᱨᱠᱟᱨ᱾ ᱟᱨ ᱪᱮᱫ ᱮ ᱢᱮᱱᱟ, ᱡᱷᱟᱲᱠᱷᱚᱸᱰ ᱫᱚ ᱟᱹᱰᱤ ᱟᱸᱴ ᱨᱮᱸᱜᱮᱡᱼᱟ᱾ ᱡᱩᱫᱤ ᱟᱹᱰᱤ ᱟᱸᱴ ᱨᱮᱸᱜᱮᱡᱼᱟ, 300 ᱠᱟᱨᱳᱲ ᱨᱮᱱᱟᱜ ᱚᱲᱟᱜ ᱥᱮ 5 ᱠᱟᱨᱳᱲ ᱨᱮᱱᱟᱜ ᱥᱩᱭᱢᱤᱝ ᱯᱩᱞ, ᱡᱚᱠᱷᱚᱱ ᱡᱷᱟᱲᱠᱷᱚᱸᱰ ᱨᱮ 5 ᱠᱟᱨᱳᱲ ᱨᱮᱱᱟᱜ ᱥᱩᱭᱢᱤᱝ ᱯᱩᱞ ᱵᱮᱱᱟᱣ ᱫᱟᱲᱮᱭᱟᱜ ᱠᱟᱱᱟ, ᱛᱟᱦᱚᱞᱮ ᱟᱨ ᱛᱤᱱ ᱟᱸᱴ ᱨᱮᱸᱜᱮᱡᱼᱟ? ᱟᱫᱚ ᱪᱮᱫᱟᱜ ᱱᱚᱣᱟ ᱫᱚ ᱵᱤᱫᱷᱟᱭᱚᱠ ᱥᱮ ᱟᱡ ᱨᱤᱱ ᱡᱟᱦᱟᱸ ᱛᱤᱱᱟᱹᱜ ᱢᱚᱱᱛᱨᱤ ᱠᱚ ᱢᱮᱱᱟᱜ ᱟᱠᱟᱫ ᱠᱚᱣᱟ, ᱩᱱᱠᱩ ᱞᱟᱜᱟᱱ? ᱱᱚᱣᱟ ᱫᱚ ᱨᱮᱸᱜᱮᱡ ᱦᱚᱲ ᱞᱟᱜᱟᱱ ᱫᱚ ᱵᱟᱝᱟ᱾ ᱟᱨ ᱡᱷᱟᱲᱠᱷᱚᱸᱰ ᱥᱚᱨᱠᱟᱨ ᱪᱮᱫ ᱮ ᱢᱮᱱᱟ? ᱡᱷᱟᱲᱠᱷᱚᱸᱰ ᱫᱚ ᱨᱮᱸᱜᱮᱡ ᱜᱮᱭᱟ᱾ ᱛᱟᱦᱚᱞᱮ ᱛᱤᱱᱟᱹᱜ ᱟᱸᱴ ᱨᱮᱸᱜᱮᱡᱼᱟ, ᱚᱱᱟ ᱪᱤᱱᱛᱟᱹ ᱨᱮᱱᱟᱜ ᱵᱤᱥᱚᱭ ᱠᱟᱱᱟ᱾